ᱡᱚᱦᱟᱨ ᱜᱮ ᱜᱟᱛᱮ ᱠᱚ, ᱛᱚ ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱦᱚᱲ ᱜᱮ ᱱᱟᱯᱟᱭ ᱢᱮᱱᱟᱜ ᱯᱮᱭᱟ᱾ ᱛᱮᱦᱮᱧ ᱟᱯᱮᱧ ᱩᱫᱩᱜ ᱟᱯᱮᱭᱟ, ᱟᱯᱮᱭᱟᱜ ᱥᱢᱟᱨᱴᱯᱷᱳᱱ ᱟᱯᱮ ᱪᱤᱠᱟᱹᱛᱮ ᱠᱚᱢᱯᱤᱭᱩᱴᱟᱨ ᱞᱮᱠᱟ ᱞᱩᱠ ᱯᱮ ᱟᱹᱜᱩᱭᱟ᱾ ᱛᱚ ᱟᱯᱮᱭᱟᱜ ᱮᱱᱰᱨᱚᱭᱮᱰ ᱯᱷᱳᱱ ᱦᱚᱸ ᱥᱮ ᱥᱢᱟᱨᱴᱯᱷᱳᱱ ᱦᱚᱸ ᱟᱯᱮᱭᱟᱜ ᱠᱚᱢᱯᱤᱭᱩᱴᱟᱨ ᱞᱮᱠᱟ ᱞᱩᱠ ᱯᱮ ᱟᱹᱜᱩ ᱫᱟᱲᱮᱭᱟᱜᱼᱟ᱾ ᱛᱚ ᱪᱚᱞᱚ ᱚᱱᱟᱜᱤᱧ ᱩᱫᱩᱜ ᱟᱯᱮᱭᱟ ᱪᱤᱠᱟᱹᱛᱮ᱾ ᱛᱟᱦᱚᱞᱮ ᱫᱮᱞᱟ ᱵᱚ ᱧᱮᱞ ᱠᱟᱜ ᱞᱮᱜᱮ ᱪᱤᱠᱟᱹᱛᱮ ᱥᱢᱟᱨᱴᱯᱷᱳᱱ ᱨᱮᱱᱟᱜ ᱞᱩᱠ ᱠᱚᱢᱯᱤᱭᱩᱴᱟᱨ ᱞᱮᱠᱟ ᱵᱚᱫᱚᱞᱚᱜᱼᱟ᱾ ᱛᱚ ᱚᱱᱟ ᱞᱟᱹᱜᱤᱫ ᱛᱮ ᱢᱤᱫᱴᱟᱝ ᱞᱟᱧᱪᱟᱨ ᱰᱟᱣᱩᱱᱞᱳᱰ ᱦᱩᱭᱩᱜᱼᱟ ᱜᱟᱛᱮ ᱠᱚ, ᱚᱱᱟ ᱫᱚᱧ ᱞᱟᱹᱭ ᱟᱯᱮᱭᱟ ᱯᱚᱨᱮ ᱚᱠᱟ ᱞᱮᱠᱟ ᱰᱟᱣᱩᱱᱞᱳᱰ ᱦᱩᱭᱩᱜᱼᱟ᱾ ᱛᱚ ᱟᱵᱚ ᱵᱚᱱ ᱧᱮᱞ ᱠᱮᱜᱼᱟ ᱱᱚᱜᱼᱚᱭ ᱠᱚᱢᱯᱤᱭᱩᱴᱟᱨ ᱞᱟᱧᱪᱟᱨ᱾ ᱛᱚ ᱪᱮᱫ ᱞᱮᱠᱟ ᱠᱚᱢᱯᱤᱭᱩᱴᱟᱨ ᱞᱮᱠᱟ ᱞᱩᱠ ᱦᱮᱡ ᱮᱱᱟ ᱥᱢᱟᱨᱴᱯᱷᱳᱱ᱾ ᱛᱚ ᱧᱮᱞᱮᱫ ᱠᱟᱱ ᱜᱮᱭᱟᱯᱮ ᱜᱟᱛᱮ ᱠᱚ, same to same computer ᱞᱮᱠᱟ ᱞᱩᱠ ᱦᱮᱡ ᱟᱠᱟᱱᱟ᱾ ᱛᱚ ᱟᱯᱮ ᱯᱮ ᱧᱮᱞᱮᱫ ᱠᱟᱱ ᱜᱮᱭᱟ ᱱᱚᱸᱰᱮ, ᱱᱤᱭᱟᱹ ᱫᱚ ᱠᱮᱞᱮᱱᱰᱟᱨ ᱠᱟᱱᱟ᱾ ᱟᱨ ᱱᱚᱜᱼᱚᱭ ᱱᱤᱭᱟᱹ ᱯᱮ ᱧᱮᱞᱮᱫ ᱠᱟᱱ ᱜᱮᱭᱟ, ᱱᱤᱭᱟᱹ ᱫᱚ ᱱᱳᱴᱤᱯᱷᱤᱠᱮᱥᱚᱱ ᱵᱟᱨ ᱨᱮ ᱪᱮᱫ ᱠᱚ ᱛᱟᱦᱮᱱᱟ ᱚᱱᱟ᱾ ᱟᱨ ᱱᱤᱭᱟᱹ ᱫᱚ ᱠᱚᱱᱴᱟᱠᱴ ᱥᱟᱨᱪ, ᱟᱯᱮ ᱯᱮ ᱱᱚᱸᱰᱮ ᱠᱷᱚᱡ ᱜᱮᱯᱮ ᱥᱟᱨᱪ ᱫᱟᱲᱮᱭᱟᱜᱼᱟ᱾ ᱛᱚ ᱟᱨ ᱱᱚᱸᱰᱮ ᱯᱮ ᱧᱮᱞᱮᱫ ᱠᱟᱱ ᱱᱤᱭᱟᱹ ᱫᱚ ᱨᱤᱥᱮᱱᱴ ᱯᱮᱡᱽ᱾ ᱛᱚ ᱱᱤᱭᱟᱹ ᱯᱚᱨᱮ ᱡᱮᱴᱟ ᱥᱟᱭᱤᱰ ᱨᱮ ᱱᱤᱭᱟᱹ ᱯᱮ ᱧᱮᱞᱮᱫ ᱠᱟᱱ ᱱᱤᱭᱟᱹ ᱫᱚ ᱵᱨᱟᱣᱡᱟᱨ ᱠᱟᱱᱟ᱾ ᱱᱤᱭᱟᱹ ᱫᱚ ᱤᱱᱴᱟᱨᱱᱮᱴ ᱵᱨᱟᱣᱡᱟᱨ, ᱥᱟᱨᱪᱤᱝ ᱵᱨᱟᱣᱡᱟᱨ ᱠᱟᱱᱟ᱾ ᱛᱚ ᱟᱨ ᱱᱤᱭᱟᱹ ᱯᱚᱨᱮ ᱡᱮᱴᱟ ᱠᱚᱨᱱᱟᱨ ᱯᱮ ᱧᱮᱞᱮᱫ ᱠᱟᱱ, ᱱᱤᱭᱟᱹ ᱫᱚ ᱢᱮᱱᱩ ᱞᱤᱥᱴ᱾ ᱟᱯᱮ ᱱᱚᱸᱰᱮ ᱯᱮ ᱥᱟᱨᱪ ᱫᱟᱲᱮᱭᱟᱜᱼᱟ ᱡᱮ ᱟᱯᱮᱭᱟᱜ ᱪᱮᱫ ᱢᱮᱱᱩ ᱫᱚᱨᱠᱟᱨ ᱯᱮᱭᱟ᱾ ᱛᱚ ᱱᱚᱸᱰᱮ ᱠᱷᱚᱡ ᱯᱮ ᱥᱟᱨᱪ ᱫᱟᱲᱮᱭᱟᱜᱼᱟ ᱮᱯᱥ ᱠᱚ᱾ ᱛᱚ ᱜᱟᱛᱮ ᱠᱚ, ᱧᱮᱞᱮᱫ ᱠᱟᱱ ᱜᱮᱭᱟ ᱯᱮ, ᱟᱨ ᱚᱸᱰᱮ ᱫᱚ ᱥᱮᱴᱤᱝ ᱢᱮᱱᱟᱜᱼᱟ᱾ ᱟᱨ ᱱᱤᱭᱟᱹ ᱥᱮᱴᱤᱝ ᱨᱮᱯᱮ ᱠᱞᱤᱠ ᱞᱮᱠᱷᱟᱱ ᱱᱚᱸᱰᱮ ᱫᱚ ᱟᱭᱢᱟ ᱜᱟᱱ ᱥᱤᱥᱴᱮᱢ ᱢᱮᱱᱟᱜᱼᱟ, ᱠᱟᱥᱴᱚᱢᱟᱭᱤᱡᱽ ᱫᱟᱲᱮᱭᱟᱜᱼᱟ ᱯᱮ ᱟᱯᱮᱭᱟᱜ ᱠᱚᱢᱯᱤᱭᱩᱴᱟᱨ ᱞᱟᱧᱪᱟᱨ ᱟᱨᱦᱚᱸ ᱵᱟᱛᱨᱟᱣ ᱛᱮ᱾ ᱛᱚ ᱱᱚᱜᱼᱚᱭ ᱱᱤᱭᱟᱹ ᱠᱚᱨᱮ ᱞᱚᱠ ᱢᱮᱱᱟᱜᱼᱟ, ᱴᱷᱤᱠ ᱜᱮᱭᱟ, ᱟᱯᱮᱭᱟᱜ ᱯᱷᱟᱭᱤᱞ ᱢᱮᱱᱮᱡᱟᱨ ᱯᱮ ᱞᱚᱠ ᱫᱟᱲᱮᱭᱟᱜᱼᱟ᱾ ᱛᱚ ᱱᱚᱝᱠᱟ ᱜᱮ ᱟᱭᱢᱟ ᱰᱷᱮᱨ ᱥᱮᱴᱤᱝ ᱢᱮᱱᱟᱜᱼᱟ ᱜᱟᱛᱮ ᱠᱚ, ᱟᱯᱮ ᱤᱪᱪᱷᱟᱹ ᱢᱚᱛᱚ ᱟᱯᱮ ᱯᱮ ᱥᱮᱴᱤᱝ ᱫᱟᱲᱮᱭᱟᱜᱼᱟ, ᱥᱮᱴ ᱫᱟᱲᱮᱭᱟᱜᱼᱟ ᱯᱮ᱾ ᱛᱚ ᱤᱱᱟᱹ ᱠᱷᱟᱡ ᱟᱨᱦᱚᱸ ᱵᱟᱛᱨᱟᱣ ᱞᱩᱠ ᱦᱩᱭᱩᱜᱼᱟ᱾ ᱛᱚ ᱤᱧ ᱫᱚ ᱤᱱᱟᱹᱜ ᱢᱚᱡᱽ ᱛᱮᱫᱚ ᱵᱟᱹᱧ ᱧᱮᱞ ᱞᱮᱫᱟ᱾ ᱛᱚ ᱟᱯᱮ ᱠᱚ ᱩᱫᱩᱜ ᱞᱟᱹᱜᱤᱫ ᱡᱟᱥᱴ ᱡᱟᱦᱟᱸ ᱥᱤᱢᱯᱚᱞ ᱤᱧ ᱥᱮᱴ ᱠᱮᱫᱟ᱾ ᱛᱚ ᱟᱯᱮ ᱤᱪᱪᱷᱟᱹ ᱢᱚᱛᱚ ᱱᱤᱭᱟᱹ ᱠᱚᱨᱮ ᱟᱭᱢᱟ ᱰᱷᱮᱨ ᱥᱮᱴᱤᱝ ᱢᱮᱱᱟᱜᱼᱟ᱾ ᱱᱚᱜᱼᱚᱭ ᱱᱤᱭᱟᱹ ᱠᱚᱨᱮ ᱱᱤᱭᱟᱹ ᱠᱚ ᱥᱮᱴᱤᱝ ᱯᱮ ᱚᱱᱟ ᱚᱯᱷ ᱟᱯᱮ, ᱧᱮᱞᱟᱯᱮ ᱪᱮᱫ ᱞᱮᱠᱟ ᱧᱮᱞᱚᱜ ᱠᱟᱱᱟ᱾ ᱛᱚ ᱥᱚ ᱚᱱᱠᱟᱛᱮ ᱱᱟᱥᱮ ᱮᱰ ᱦᱮᱡ ᱟᱠᱟᱱᱟ᱾ ᱣᱮᱴ ᱱᱟᱥᱮ᱾ ᱛᱚ ᱦᱮᱡ ᱮᱱᱟ ᱵᱚᱱ ᱢᱮᱱ ᱢᱮᱱᱩ ᱨᱮ᱾ ᱛᱚ ᱧᱮᱞᱮᱫ ᱠᱟᱱ ᱜᱮᱭᱟ ᱵᱚᱱ ᱪᱮᱫ ᱞᱮᱠᱟ ᱧᱮᱞᱚᱜ ᱠᱟᱱᱟ᱾ ᱟᱨ ᱥᱮᱢ ᱴᱩ ᱥᱮᱢ ᱠᱚᱢᱯᱤᱭᱩᱴᱟᱨ ᱞᱮᱠᱟ ᱞᱩᱠ ᱧᱮᱞᱚᱜ ᱠᱟᱱᱟ ᱜᱟᱛᱮ ᱠᱚ᱾ ᱟᱯᱮ ᱥᱢᱟᱨᱴᱯᱷᱳᱱ ᱦᱚᱸ ᱟᱯᱮ ᱯᱮ ᱳᱯᱮᱱ ᱫᱟᱲᱮᱭᱟᱜᱼᱟ, ᱠᱚᱢᱯᱤᱭᱩᱴᱟᱨ ᱞᱮᱠᱟ ᱞᱩᱠ ᱯᱮ ᱟᱹᱜᱩ ᱫᱟᱲᱮᱭᱟᱜᱼᱟ᱾ ᱛᱚ ᱧᱮᱞᱮᱫ ᱠᱟᱱ ᱜᱮᱭᱟ ᱯᱮ ᱱᱚᱜᱼᱚᱭ ᱯᱤᱥᱤ ᱨᱮ ᱵᱚᱞᱚ ᱠᱟᱛᱮ ᱪᱮᱫ ᱞᱮᱠᱟ ᱧᱮᱞᱚᱜ ᱠᱟᱱᱟ, ᱥᱮᱢ ᱮᱠᱫᱚᱢ ᱠᱚᱢᱯᱤᱭᱩᱴᱟᱨ ᱞᱮᱠᱟ᱾ ᱛᱚ ᱱᱚᱜᱼᱚᱭ ᱰᱤᱥᱠ ᱠᱚ ᱡᱚᱛᱚ ᱢᱮᱱᱟᱜᱼᱟ, ᱞᱳᱠᱟᱞ ᱰᱤᱥᱠ ᱠᱚ᱾ ᱛᱚ ᱜᱟᱛᱮ ᱠᱚ ᱧᱮᱞᱮᱫ ᱠᱟᱱ ᱜᱮᱭᱟ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱛᱚ ᱟᱯᱮ ᱦᱚᱸᱯᱮ ᱪᱮᱥᱴᱟᱭᱟ ᱱᱤᱭᱟᱹ ᱞᱟᱧᱪᱟᱨ ᱤᱭᱩᱡᱽ ᱞᱟᱹᱜᱤᱫ᱾ ᱛᱚ ᱜᱟᱛᱮ ᱠᱚ ᱧᱮᱞᱮᱫ ᱠᱟᱱ ᱜᱮᱭᱟ ᱪᱮᱫ ᱞᱮᱠᱟ ᱠᱚᱢᱯᱤᱭᱩᱴᱟᱨ ᱞᱮᱠᱟ ᱧᱮᱞᱚᱜ ᱠᱟᱱᱟ᱾ ᱛᱚ ᱟᱫᱚ ᱢᱟ ᱟᱯᱮ ᱦᱚᱸ ᱤᱭᱩᱡᱽ ᱟᱯᱮ᱾ ᱟᱨ ᱮᱱᱡᱚᱭ ᱯᱮ ᱟᱯᱮᱭᱟᱜ ᱥᱢᱟᱨᱴᱯᱷᱳᱱ ᱨᱮᱱᱟᱜ ᱞᱩᱠ ᱠᱚᱢᱯᱤᱭᱩᱴᱟᱨ ᱞᱮᱠᱟ ᱧᱮᱞ ᱠᱟᱛᱮ᱾ ᱛᱚ ᱴᱷᱤᱠ ᱜᱮᱭᱟ, ᱢᱟ ᱛᱚᱵᱮ᱾ ᱟᱨ ᱱᱤᱭᱟᱹ ᱮᱯᱥ ᱪᱮᱫ ᱞᱮᱠᱟ ᱰᱟᱣᱩᱱᱞᱳᱰ ᱦᱩᱭᱩᱜᱼᱟ, ᱜᱩᱜᱩᱞ ᱯᱞᱮ ᱨᱮ ᱪᱟᱞᱟᱣ ᱠᱟᱛᱮ ᱚᱸᱰᱮ ᱯᱮ ᱥᱟᱨᱪ ᱛᱟᱵᱚᱱᱟ ᱠᱚᱢᱯᱤᱭᱩᱴᱟᱨ, ᱞᱟᱛᱟᱨ ᱦᱮᱡ ᱟᱠᱟᱱᱟ, ᱦᱮᱸ, ᱠᱚᱢᱯᱤᱭᱩᱴᱟᱨ ᱞᱚᱧᱪᱟᱨ᱾ ᱛᱚ ᱚᱱᱟ ᱠᱚᱢᱯᱤᱭᱩᱴᱟᱨ ᱞᱚᱧᱪᱟᱨ ᱯᱮ ᱠᱞᱤᱠᱟ᱾ ᱛᱚ ᱦᱚᱸᱜᱼᱚ ᱱᱚᱝᱠᱟ ᱚᱱᱟ ᱨᱮᱱᱟᱜ ᱞᱩᱠ ᱫᱚ ᱧᱮᱞᱚᱜᱼᱟ ᱮᱯᱥ ᱨᱮᱱᱟᱜ᱾ ᱛᱚ ᱱᱤᱭᱟᱹ ᱯᱮ ᱰᱟᱣᱩᱱᱞᱳᱰᱟ, ᱰᱟᱣᱩᱱᱞᱳᱰ ᱠᱟᱛᱮ ᱯᱮ ᱤᱭᱩᱡᱟ᱾ ᱢᱟ ᱛᱚᱵᱮ ᱡᱚᱦᱟᱨ᱾